ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱨᱮᱱ ᱡᱟᱦᱟᱸᱭ ᱡᱟᱛᱨᱟ ᱠᱤᱝ, ᱵᱟᱢ ᱴᱷᱤᱠᱟᱹᱭᱮᱫ ᱞᱮᱭᱟ? ᱡᱟᱦᱟᱸᱭ ᱧᱩᱛᱩᱢ ᱫᱚ ᱟᱵᱚ ᱵᱚᱱ ᱵᱟᱲᱟᱭᱟ ᱯᱨᱮᱢ ᱫᱟ ᱢᱮᱱᱛᱮ᱾ ᱚᱨᱤᱡᱤᱱᱟᱞ ᱧᱩᱛᱩᱢ ᱫᱚ ᱩᱱᱤᱭᱟᱜ ᱨᱚᱵᱤ ᱦᱟᱸᱥᱫᱟ ᱦᱩᱭᱩᱜ ᱠᱟᱱᱟ, ᱞᱮᱠᱤᱱ ᱢᱮᱠᱥᱤᱢᱟᱢ ᱦᱚᱲ ᱱᱩᱭ ᱫᱚ ᱯᱨᱮᱢ ᱫᱟ ᱢᱮᱱᱛᱮ ᱵᱚᱱ ᱵᱟᱲᱟᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱪᱮᱫᱟᱜ ᱥᱮ ᱪᱚᱨᱚᱠ ᱪᱤᱠᱟᱹᱲ ᱞᱮᱠᱟᱱ ᱥᱟᱱᱛᱷᱟᱞᱤ ᱯᱷᱤᱞᱢ ᱠᱷᱚᱱ ᱱᱩᱠᱩ ᱯᱟᱹᱨᱥᱤ ᱞᱮᱠᱟ ᱵᱟᱨᱥᱤᱧ ᱞᱟᱹᱜᱤᱫ ᱱᱚᱣᱟ ᱫᱷᱟᱹᱨᱛᱤ ᱨᱮ᱾ ᱩᱱᱠᱩ ᱫᱚ ᱟᱠᱚᱣᱟᱜ ᱯᱚᱯᱩᱞᱟᱨᱤᱴᱤ ᱠᱚ ᱧᱟᱢ ᱠᱮᱫᱟ᱾ ᱟᱨ ᱩᱱ ᱠᱷᱚᱱ ᱜᱮ ᱥᱚᱢᱨᱟ ᱥᱚᱨᱮᱱ ᱢᱮᱱᱟᱭᱟ, ᱩᱱᱤ ᱫᱚ ᱥᱚᱝᱠᱚᱨ ᱫᱟᱫᱟ ᱢᱮᱱᱛᱮ ᱵᱚᱱ ᱵᱟᱲᱟᱭ ᱠᱟᱱᱟ᱾ ᱡᱟᱦᱟᱸᱭ ᱯᱤᱝᱠᱤ ᱦᱟᱸᱥᱫᱟ ᱢᱮᱱᱟᱭᱟ, ᱩᱱᱤ ᱫᱚ ᱟᱵᱚ ᱥᱚᱞᱢᱟ ᱫᱤᱫᱤ ᱢᱮᱱᱛᱮ ᱵᱚᱱ ᱵᱟᱲᱟᱭ ᱠᱟᱱᱟ᱾ ᱟᱨ ᱨᱚᱵᱤ ᱦᱟᱸᱥᱫᱟ ᱢᱮᱱᱟᱭᱟ, ᱩᱱᱤ ᱫᱚ ᱯᱨᱮᱢ ᱫᱟ ᱢᱮᱱᱛᱮ ᱵᱚᱱ ᱵᱟᱲᱟᱭ ᱠᱟᱱᱟ᱾ ᱛᱚᱵᱮ ᱛᱤᱦᱤᱧᱟᱜ ᱱᱚᱣᱟ ᱵᱷᱤᱰᱤᱭᱳ ᱨᱮᱱᱟᱜ ᱵᱟᱱᱟᱣ ᱨᱮᱱᱟᱜ ᱢᱟᱠᱥᱚᱫ ᱫᱚ ᱠᱟᱱᱟ ᱠᱤ 2024 ᱨᱮᱱᱟᱜ ᱡᱟᱛᱨᱟ ᱯᱨᱳᱜᱨᱟᱢ ᱢᱮᱱᱟᱜᱼᱟ ᱯᱨᱮᱢ ᱫᱟ ᱴᱷᱮᱡ᱾ ᱟᱨ ᱡᱟᱦᱟᱸ ᱵᱚᱱ ᱢᱮᱱ ᱫᱟᱲᱮᱭᱟᱜᱼᱟ ᱠᱤ ᱯᱨᱮᱢ ᱫᱟ ᱡᱟᱦᱟᱸ ᱚᱯᱮᱨᱟ ᱨᱮ ᱠᱟᱹᱢᱤ ᱠᱟᱱᱟᱭ, ᱚᱱᱟ ᱚᱯᱮᱨᱟ ᱨᱮ ᱚᱠᱟᱴᱟᱜ ᱚᱠᱟᱴᱟᱜ ᱡᱟᱛᱨᱟ ᱢᱮᱱᱟᱜᱼᱟ ᱟᱨ ᱛᱤᱱᱟᱹᱜ ᱫᱷᱟᱢᱟᱠᱮᱫᱟᱨ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱯᱨᱮᱢ ᱫᱟ ᱫᱚ ᱡᱟᱛᱨᱟ ᱠᱤᱝ ᱢᱮᱱᱛᱮ ᱦᱚᱸ ᱵᱚᱱ ᱵᱟᱲᱟᱭᱮᱭᱟ, ᱪᱮᱫᱟᱜ ᱥᱮ ᱱᱩᱭᱟᱜ ᱡᱟᱛᱨᱟ ᱫᱚ ᱠᱟᱯᱷᱤ ᱡᱚᱵᱚᱨᱡᱚᱥᱛ ᱛᱟᱦᱮᱱᱟ᱾ ᱛᱚ ᱚᱱᱟ ᱛᱮᱜᱮ 2024 ᱨᱮ, 24-25 ᱵᱚᱱ ᱢᱮᱱ ᱫᱟᱲᱮᱭᱟᱜᱼᱟ, ᱪᱟᱦᱮ 24 ᱜᱮᱵᱚᱱ ᱢᱮᱱ, 2024 ᱨᱮ ᱩᱱᱤᱭᱟᱜ ᱚᱠᱟᱴᱟᱜ ᱚᱠᱟᱴᱟᱜ ᱡᱟᱛᱨᱟ ᱦᱤᱡᱩᱜ ᱠᱟᱱᱟ ᱦᱟᱸᱜ, ᱟᱨ ᱢᱚᱛᱞᱚᱵ ᱛᱤᱱᱟᱹᱜ ᱡᱟᱫᱟ ᱡᱚᱵᱚᱨᱡᱚᱥᱛ ᱢᱮᱱᱟᱜᱼᱟ, ᱚᱱᱟ ᱫᱚ ᱩᱱᱤᱭᱟᱜ ᱢᱚᱪᱟ ᱛᱮᱜᱮ ᱵᱚᱱ ᱟᱸᱡᱚᱢᱟ᱾ ᱛᱚ ᱛᱷᱚᱲᱟ ᱜᱟᱱ ᱩᱱᱤᱭᱟᱜ ᱪᱷᱳᱴᱟ ᱥᱟ ᱵᱷᱤᱰᱤᱭᱳ ᱠᱞᱤᱯ ᱧᱮᱞ ᱛᱟᱵᱚᱱ ᱯᱮ᱾ 2023-24 ᱨᱮᱫᱚ ᱥᱟᱯᱲᱟᱣ ᱢᱮᱱᱟᱜ ᱛᱟᱹᱞᱤᱧᱟ ᱰᱟᱺᱜᱩᱣᱟᱹ ᱠᱚᱲᱟ ᱢᱚᱱᱮ ᱛᱤᱧ, ᱪᱷᱟᱰᱣᱤ ᱠᱩᱲᱤ ᱵᱟᱹᱦᱩ ᱛᱤᱧ, ᱛᱟᱢᱵᱟ ᱛᱩᱞᱥᱤ ᱥᱟᱹᱠᱷᱤ ᱛᱟᱦᱮᱸᱭᱮᱱᱟ, ᱢᱚᱞᱚᱝ ᱥᱤᱸᱫᱩᱨ ᱵᱟᱹᱠᱤ ᱛᱟᱦᱮᱸᱭᱮᱱᱟ᱾ ᱛᱚᱵᱮ ᱜᱟᱛᱮ ᱠᱚ, ᱡᱟᱦᱟᱸ ᱵᱷᱤᱰᱤᱭᱳ ᱠᱞᱤᱯ ᱯᱮ ᱟᱸᱡᱚᱢ ᱠᱮᱫᱟ, ᱚᱱᱟ ᱵᱷᱤᱰᱤᱭᱳ ᱠᱞᱤᱯ ᱨᱮᱫᱚ ᱢᱮᱱ ᱠᱮᱫᱟ ᱠᱤ ᱱᱚᱣᱟ ᱡᱟᱦᱟᱸ ᱵᱟᱨᱭᱟ ᱡᱟᱛᱨᱟ ᱢᱮᱱᱟᱜᱼᱟ 23-24 ᱨᱮᱭᱟᱜ ᱫᱚ ᱠᱟᱯᱷᱤ ᱡᱟᱫᱟ ᱨᱟᱱᱤᱝ ᱨᱮ ᱪᱟᱞᱟᱜ ᱠᱟᱱᱟ᱾ ᱟᱨ ᱚᱱᱠᱟᱱᱟᱜ ᱡᱟᱛᱨᱟ ᱜᱮ ᱨᱟᱱᱤᱝ ᱨᱮᱫᱚ ᱪᱟᱞᱟᱜ ᱠᱟᱱᱟ, ᱡᱟᱦᱟᱸᱴᱟᱜ ᱡᱟᱛᱨᱟ ᱨᱮ ᱥᱴᱳᱨᱤ ᱨᱮ ᱫᱚᱢ ᱛᱟᱦᱮᱱ ᱠᱟᱱᱟ, ᱚᱱᱟ ᱨᱮᱱᱟᱜ ᱡᱮ ᱥᱴᱳᱨᱤ ᱛᱟᱦᱮᱱ ᱠᱟᱱᱟ ᱠᱟᱯᱷᱤ ᱮᱴᱨᱟᱠᱴᱤᱵᱷ ᱛᱟᱦᱮᱱ ᱠᱟᱱᱟ, ᱚᱱᱟᱨᱮ ᱟᱪᱪᱷᱟ ᱟᱪᱪᱷᱟ ᱦᱚᱲ ᱠᱚ ᱛᱟᱦᱮᱱ ᱠᱟᱱᱟ, ᱟᱪᱪᱷᱟ ᱟᱪᱪᱷᱟ ᱮᱠᱴᱚᱨ ᱠᱚ ᱛᱟᱦᱮᱱ ᱠᱟᱱᱟ, ᱛᱚ ᱚᱱᱟ ᱛᱮᱦᱚᱸ ᱠᱟᱯᱷᱤ ᱡᱟᱫᱟ ᱯᱚᱯᱩᱞᱟᱨᱤᱴᱤ ᱡᱟᱛᱨᱟ ᱨᱮᱫᱚ ᱠᱚ ᱧᱟᱢ ᱛᱟᱦᱮᱱᱟ᱾ ᱛᱚ ᱚᱱᱟᱛᱮ ᱱᱚᱣᱟ ᱡᱟᱛᱨᱟ ᱧᱮᱧᱮᱞ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱱᱚᱣᱟ ᱡᱟᱛᱨᱟ ᱦᱚᱸ ᱵᱚᱦᱚᱛ ᱡᱚᱵᱚᱨᱡᱚᱥᱛ ᱠᱟᱱᱟ᱾ ᱟᱭᱢᱟ ᱜᱟᱱ ᱦᱚᱲ ᱡᱟᱦᱟᱸᱭ ᱢᱮᱱᱟᱜ ᱠᱚ, ᱩᱱᱠᱩ ᱫᱚᱠᱚ ᱢᱮᱱᱟ ᱡᱟᱛᱨᱟ ᱯᱨᱳᱜᱨᱟᱢ ᱫᱚ ᱢᱤᱫᱴᱮᱡ ᱛᱷᱚᱲᱟ ᱥᱟ ᱟᱵᱚᱣᱟᱜ ᱥᱟᱱᱛᱟᱞ ᱥᱚᱢᱟᱡᱽ ᱟᱞᱟᱜᱽ ᱰᱟᱭᱨᱮᱠᱥᱚᱱ ᱥᱮᱫ ᱤᱫᱤᱭᱮᱫᱟ᱾ ᱵᱤᱞᱠᱩᱞ ᱥᱟᱹᱦᱤ ᱜᱮᱭᱟ, ᱞᱮᱠᱤᱱ ᱡᱟᱦᱟᱸᱭ ᱦᱚᱲ ᱡᱟᱛᱨᱟ ᱧᱮᱞ ᱢᱟᱠᱥᱚᱫ ᱛᱮᱠᱚ ᱪᱟᱞᱟᱜ ᱠᱟᱱᱟ, ᱡᱟᱦᱟᱸᱭᱟᱜ ᱢᱮᱱ ᱢᱳᱴᱤᱵᱷ ᱡᱟᱛᱨᱟ ᱧᱮᱞ ᱜᱮ ᱛᱟᱦᱮᱱ ᱠᱟᱱᱟ, ᱩᱱᱠᱩ ᱫᱚ ᱠᱟᱵᱷᱤ ᱵᱷᱤ ᱮᱴᱟᱜ ᱨᱟᱥᱛᱟ ᱛᱮ ᱵᱟᱠᱚ ᱪᱟᱞᱟᱣ ᱫᱟᱲᱮᱭᱟᱜᱼᱟ᱾ ᱪᱮᱫᱟᱜ ᱥᱮ ᱢᱤᱫᱴᱮᱡ ᱡᱟᱛᱨᱟ ᱡᱮ ᱛᱟᱦᱮᱱ ᱠᱟᱱᱟ ᱥᱮ, ᱟᱵᱚᱣᱟᱜ ᱥᱚᱢᱟᱡᱽ ᱨᱮ ᱡᱟᱦᱟᱸ ᱦᱩᱭᱩᱜ ᱠᱟᱱᱟ, ᱟᱵᱚᱣᱟᱜ ᱥᱟᱱᱛᱟᱞ ᱥᱚᱢᱟᱡᱽ ᱨᱮ ᱡᱟᱦᱟᱸ ᱦᱩᱭᱩᱜ ᱠᱟᱱᱟ, ᱚᱱᱟᱜᱮ ᱟᱵᱚᱣᱟᱜ ᱡᱟᱛᱨᱟ ᱯᱨᱳᱜᱨᱟᱢ ᱨᱮ ᱠᱚ ᱩᱫᱩᱜ ᱮᱫᱟ᱾ ᱟᱨ ᱟᱵᱚᱣᱟᱜ ᱨᱤᱭᱮᱞᱤᱴᱤ ᱵᱚᱱ ᱧᱮᱞ ᱧᱟᱢ ᱫᱟᱲᱮᱭᱟᱜᱼᱟ ᱚᱱᱟ ᱡᱟᱛᱨᱟ ᱥᱳ ᱨᱮᱫᱚ᱾ ᱚᱱᱟᱛᱮ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱯᱮ ᱵᱟᱲᱟᱭ ᱠᱮᱫᱟ ᱡᱟᱦᱟᱸ ᱟᱵᱚᱨᱮᱱ ᱯᱨᱮᱢ ᱫᱟ ᱢᱮᱱᱟᱭᱟ ᱪᱚᱨᱚᱠ ᱪᱤᱠᱟᱹᱲ ᱦᱤᱨᱳ, ᱪᱚᱨᱚᱠ ᱪᱤᱠᱟᱹᱲ ᱨᱮᱱ ᱦᱤᱨᱳ ᱡᱟᱦᱟᱸᱭ ᱫᱚ ᱠᱟᱯᱷᱤ ᱡᱟᱫᱟ ᱯᱚᱯᱩᱞᱟᱨᱤᱴᱤ ᱧᱟᱢ ᱪᱩᱠᱟᱹᱣ ᱟᱠᱟᱫ ᱱᱤᱛ ᱦᱟᱹᱵᱤᱡ ᱛᱮ᱾ ᱟᱨ ᱵᱚᱦᱚᱛ ᱡᱚᱵᱚᱨᱡᱚᱥᱛ ᱦᱤᱨᱳ ᱠᱟᱱ ᱛᱟᱵᱚᱱᱟ, ᱟᱯᱮ ᱢᱟᱯᱮ ᱵᱟᱲᱟᱭ ᱜᱮᱭᱟ᱾ ᱛᱚ ᱩᱱᱤᱭᱟᱜ ᱡᱟᱛᱨᱟ ᱧᱮᱞ ᱟᱞᱚ ᱯᱮ ᱦᱤᱲᱤᱧᱟ᱾ ᱱᱚᱣᱟ ᱠᱚ ᱡᱟᱛᱨᱟ ᱟᱜᱟᱨ ᱡᱟᱦᱟᱸ ᱨᱮᱜᱮ ᱞᱟᱜᱟᱜᱼᱟ, ᱛᱚ ᱡᱟᱹᱨᱩᱲ ᱯᱮ ᱧᱮᱞ ᱛᱟᱵᱚᱱᱟ ᱪᱟᱞᱟᱣ ᱠᱟᱛᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾ ᱟᱨ ᱵᱚᱱ ᱧᱟᱯᱟᱢ ᱠᱟᱱᱟ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱫᱷᱟᱢᱟᱠᱮᱫᱟᱨ ᱤᱱᱯᱷᱚᱨᱢᱮᱥᱚᱱ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜᱼᱟ᱾